ᱵᱮᱝᱜᱚᱞ ᱨᱮ ᱟᱹᱫᱤᱵᱟᱹᱥᱤ ᱢᱟᱦᱟ ᱢᱟᱱᱟᱣ ᱢᱟᱱᱟ ᱜᱮᱭᱟ᱾ ᱦᱚᱸ ᱜᱚᱢᱠᱮ ᱠᱚ, ᱵᱮᱝᱜᱚᱞ ᱥᱚᱨᱠᱟᱨ ᱦᱚᱛᱮᱡ ᱛᱮ ᱡᱟᱦᱟᱸ ᱟᱹᱫᱤᱵᱟᱹᱥᱤ ᱢᱟᱦᱟ ᱢᱟᱱᱟᱣ ᱦᱤᱡᱩᱜ ᱠᱟᱱ ᱛᱟᱦᱮᱸ ᱫᱚ, ᱚᱱᱟ ᱡᱮᱛᱮ ᱵᱚᱱᱫ ᱠᱟᱫ ᱫᱟᱭ, ᱢᱮᱱᱫᱚ ᱵᱮᱱ ᱠᱟᱫ ᱫᱟᱭ ᱱᱤᱛᱚᱜ ᱨᱤᱱ ᱵᱤᱡᱮᱯᱤ ᱥᱚᱨᱠᱟᱨ, ᱢᱮᱱᱫᱚ ᱟᱹᱫᱤᱵᱟᱹᱥᱤ ᱵᱤᱨᱳᱫᱷᱤ ᱵᱤᱡᱮᱯᱤ ᱥᱚᱨᱠᱟᱨ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱵᱮᱝᱜᱚᱞ ᱨᱮ ᱡᱟᱦᱟᱸ ᱞᱮᱠᱟ ᱵᱤᱡᱮᱯᱤ ᱥᱚᱨᱠᱟᱨ ᱥᱟᱢᱟᱝ ᱛᱮ ᱦᱮᱡ ᱟᱠᱟᱱᱟ, ᱪᱮ ᱫᱟᱲᱮ ᱠᱟᱛᱮ ᱦᱮᱡ ᱟᱠᱟᱱᱟ, ᱥᱚᱨᱠᱟᱨ ᱮ ᱵᱮᱱᱟᱣ ᱟᱠᱟᱫ, ᱚᱱᱠᱟ ᱜᱮ ᱟᱹᱫᱤᱵᱟᱹᱥᱤ ᱵᱤᱨᱳᱫᱷᱤ ᱠᱟᱹᱢᱤ ᱢᱤᱫᱴᱟᱝ ᱛᱟᱭᱚᱢ ᱢᱤᱫᱴᱟᱝ ᱮ ᱞᱟᱜᱟᱛᱟᱨ ᱮ ᱠᱚᱱᱴᱤᱱᱤᱭᱩ ᱟᱠᱟᱫ᱾ ᱢᱟᱲᱟᱝ ᱨᱮ ᱟᱯᱮ ᱠᱷᱚᱵᱚᱨ ᱯᱮ ᱧᱮᱞ ᱞᱮᱫ ᱜᱮᱭᱟ, ᱵᱮᱝᱜᱚᱞ ᱨᱤᱱ ᱥᱚᱨᱠᱟᱨ ᱵᱷᱤᱛᱤᱨ ᱨᱮ ᱟᱵᱚ ᱜᱟᱛᱟᱠ ᱠᱷᱚᱱ ᱢᱤᱫ ᱦᱚᱲ ᱢᱚᱱᱛᱨᱤ ᱢᱮᱱᱟᱜ ᱟᱠᱟᱫᱮᱭᱟ, ᱡᱟᱦᱟᱸᱭ ᱫᱚ ᱯᱷᱮᱠ ᱡᱟᱹᱛᱤ ᱥᱟᱨᱴᱤᱯᱷᱤᱠᱮᱴ ᱤᱫᱤ ᱠᱟᱛᱮ ᱠᱚᱴᱷᱳᱨ ᱠᱟᱨᱡᱟᱱᱩᱥᱴᱷᱟᱱ ᱮ ᱤᱫᱤᱭᱟ ᱢᱮᱱᱛᱮ ᱠᱟᱹᱢᱤ ᱦᱚᱨᱟᱭ ᱮᱦᱚᱵᱮᱫ ᱛᱟᱦᱮᱸ ᱫᱚ᱾ ᱢᱮᱱᱠᱷᱟᱱ ᱛᱩᱨᱟᱹᱱᱛ ᱥᱩᱵᱮᱱᱫᱩ ᱚᱫᱷᱤᱠᱟᱨᱤ ᱩᱱᱤ ᱟᱡᱟᱜ ᱰᱤᱯᱟᱨᱴᱢᱮᱱᱴ ᱮ ᱵᱚᱫᱚᱞ ᱠᱟᱫᱟ, ᱢᱮᱱᱫᱚ ᱟᱡ ᱯᱟᱣᱟᱨ ᱥᱩᱱᱭᱚ ᱠᱟᱫᱮᱭᱟᱭ ᱩᱱᱤ ᱢᱚᱱᱛᱨᱤ᱾ ᱚᱱᱟ ᱢᱤᱫᱴᱟᱝ ᱛᱟᱭ ᱟᱹᱫᱤᱵᱟᱹᱥᱤ ᱵᱤᱨᱳᱫᱷᱤ ᱠᱟᱹᱢᱤ ᱧᱮᱞ ᱧᱟᱢ ᱞᱮᱱᱟ᱾ ᱢᱮᱱᱫᱚ ᱚᱸᱰᱮᱱ ᱥᱚᱨᱠᱟᱨ ᱮ ᱢᱮᱱᱮᱫ ᱛᱟᱦᱮᱸ ᱫᱚ, ᱡᱟᱦᱟᱸ ᱡᱟᱞ ᱥᱟᱨᱴᱤᱯᱷᱤᱠᱮᱴ, ᱡᱟᱞᱤ ᱥᱟᱨᱴᱤᱯᱷᱤᱠᱮᱴ ᱛᱮᱠᱚ ᱪᱟᱹᱠᱨᱤ ᱠᱟᱱᱟ, ᱩᱱᱠᱩ ᱫᱚᱠᱚ ᱪᱟᱹᱠᱨᱤ ᱢᱟᱜᱮ, ᱚᱱᱟ ᱫᱚ ᱵᱟᱭ ᱵᱚᱱᱫᱚᱜ ᱢᱟ᱾ ᱱᱚᱣᱟ ᱤᱫᱤ ᱠᱟᱛᱮ ᱩᱱᱤ ᱟᱡᱟᱜ ᱚᱱᱟ ᱡᱟᱦᱟᱸ ᱠᱚᱴᱷᱳᱨ ᱠᱟᱨᱡᱟᱱᱩᱥᱴᱷᱟᱱ ᱮ ᱤᱫᱤᱭᱮᱫ ᱛᱟᱦᱮᱸᱫ, ᱚᱱᱟᱭ ᱟᱡᱟᱜ ᱰᱤᱯᱟᱨᱴᱢᱮᱱᱴ ᱜᱮ ᱵᱚᱫᱚᱞ ᱠᱟᱫᱟᱭ᱾ ᱤᱱᱟᱹ ᱛᱟᱭᱚᱢ ᱱᱤᱛᱚᱝ ᱟᱹᱫᱤᱵᱟᱹᱥᱤ ᱢᱟᱦᱟ ᱨᱮ ᱟᱹᱫᱤᱵᱟᱹᱥᱤ ᱵᱤᱨᱳᱫᱷᱤ ᱠᱟᱹᱢᱤ ᱛᱟᱭ ᱟᱨᱦᱚᱸ ᱥᱟᱢᱟᱝ ᱛᱮ ᱥᱚᱫᱚᱨ ᱮᱱᱟ᱾ ᱱᱤᱛᱚᱝ ᱵᱮᱝᱜᱚᱞ ᱨᱤᱱ ᱥᱟᱱᱛᱟᱲ ᱠᱚᱦᱚᱸ ᱫᱚᱢᱮ ᱨᱟᱹᱥᱠᱟᱹᱜ ᱯᱮ, ᱡᱟᱦᱟᱸ ᱞᱮᱠᱟ ᱳᱰᱤᱥᱟ ᱨᱤᱱ ᱥᱟᱱᱛᱟᱲ ᱠᱚ ᱨᱟᱹᱥᱠᱟᱹ ᱞᱮᱱᱟ, ᱵᱤᱡᱮᱯᱤ ᱥᱚᱨᱠᱟᱨ ᱮ ᱦᱮᱡ ᱮᱱᱟ ᱢᱮᱱᱛᱮ, ᱢᱩᱠᱷᱭᱚᱢᱚᱱᱛᱨᱤ ᱮᱱᱟᱭ ᱢᱳᱦᱚᱱ ᱢᱟᱹᱡᱷᱤ ᱢᱮᱱᱛᱮ, ᱚᱱᱠᱟ ᱜᱮ ᱱᱤᱛᱚᱝ ᱵᱮᱝᱜᱚᱞ ᱨᱤᱱ ᱥᱟᱱᱛᱟᱲ ᱠᱚᱦᱚᱸ ᱫᱚᱢᱮ ᱛᱩᱢᱫᱟᱹᱜ ᱴᱟᱢᱟᱠ ᱟᱛᱮᱫ ᱮᱱᱮᱡ ᱫᱚᱨᱠᱟᱨ ᱠᱟᱱᱟ᱾ ᱱᱤᱛᱚᱝ ᱟᱹᱫᱤᱵᱟᱹᱥᱤ ᱢᱟᱦᱟ ᱨᱮ ᱡᱟᱦᱟᱸ ᱥᱚᱨᱠᱟᱨ ᱨᱩᱯ ᱛᱮ ᱢᱟᱱᱟᱣ ᱦᱤᱡᱩᱜ ᱠᱟᱱ ᱛᱟᱦᱮᱸ ᱫᱚ, ᱚᱱᱟ ᱠᱚ ᱡᱮᱛᱮ ᱵᱚᱱᱫ ᱠᱟᱫᱟᱭ᱾ ᱱᱚᱣᱟ ᱡᱟᱦᱟᱸ ᱪᱤᱴᱷᱤ ᱛᱟᱭ ᱥᱠᱨᱤᱱ ᱨᱮᱯᱮ ᱧᱮᱞ ᱧᱟᱢᱮᱜᱼᱟ, ᱠᱞᱤᱭᱟᱨ ᱵᱟᱰᱟᱭᱚᱜ ᱠᱟᱱᱟ ᱫᱚ ᱥᱚᱨᱠᱟᱨᱤ ᱨᱩᱯ ᱛᱮ ᱡᱟᱦᱟᱸ ᱢᱟᱱᱟᱜ ᱠᱟᱱᱟ, ᱚᱱᱟ ᱯᱩᱨᱟᱹᱭ ᱨᱚᱫ ᱠᱟᱫᱟ, ᱵᱟᱭ ᱢᱟᱱᱟᱣᱟ, ᱠᱮᱱᱥᱮᱞ ᱠᱟᱫᱟᱭ᱾ ᱚᱠᱟ ᱞᱮᱠᱟᱱ ᱢᱮᱱᱴᱟᱞᱤᱴᱤ ᱦᱚᱲ ᱠᱟᱱᱟ ᱠᱚ ᱱᱩᱠᱩ? ᱱᱚᱣᱟ ᱠᱚᱨᱮ ᱠᱷᱚᱱ ᱡᱩᱫᱤ ᱵᱟᱯᱮ ᱵᱩᱡᱷᱟᱹᱣ ᱫᱟᱲᱮᱭᱟᱠᱚ ᱠᱟᱱᱟ, ᱮᱱᱠᱷᱟᱱ ᱛᱤᱥ ᱨᱮᱦᱚᱸ ᱟᱯᱮ ᱵᱟᱯᱮ ᱵᱩᱡᱷᱟᱹᱣ ᱫᱟᱲᱮᱭᱟᱜᱼᱟ ᱛᱤᱱᱟᱹᱝ ᱟᱹᱫᱤᱵᱟᱹᱥᱤ ᱵᱤᱨᱳᱫᱷᱤ ᱢᱟᱱᱥᱤᱠᱛᱟ ᱨᱮᱱ ᱦᱚᱲ ᱠᱟᱱᱟ ᱠᱚ᱾ ᱱᱚᱣᱟ ᱢᱟ ᱴᱨᱮᱞᱟᱨ ᱜᱮᱯᱮ ᱧᱮᱞᱮᱜᱼᱟ ᱱᱤᱛᱚᱝ ᱵᱮᱝᱜᱚᱞ ᱨᱮ᱾ ᱦᱤᱡᱩᱜ ᱠᱟᱱ ᱥᱚᱢᱚᱭ ᱨᱮ ᱟᱨᱦᱚᱸ ᱪᱮᱫ ᱪᱮᱫ ᱟᱹᱫᱤᱵᱟᱹᱥᱤ ᱵᱤᱨᱳᱫᱷᱤ ᱠᱟᱨᱡᱚᱠᱚᱞᱟᱯ ᱦᱩᱭᱩᱜ ᱠᱟᱱᱟ, ᱱᱚᱣᱟ ᱛᱟᱺᱜᱤ ᱨᱮ ᱛᱟᱦᱮᱸ ᱠᱚᱜ ᱯᱮ᱾ ᱵᱤᱡᱮᱯᱤ ᱠᱟᱱᱟ ᱠᱚ ᱱᱩᱠᱩ, ᱵᱤᱡᱮᱯᱤ᱾ ᱟᱨ ᱵᱤᱡᱮᱯᱤᱭᱟᱜ ᱵᱮᱱᱟᱣ ᱚᱠᱟ ᱠᱷᱚᱱ ᱦᱩᱭ ᱟᱠᱟᱱᱟ? ᱟᱨᱮᱥᱮᱥ ᱠᱷᱚᱱᱟᱜ ᱵᱮᱱᱟᱣ ᱦᱩᱭ ᱟᱠᱟᱱᱟ ᱵᱤᱡᱮᱯᱤᱭᱟᱜ᱾ ᱟᱨ ᱟᱨᱮᱥᱮᱥ ᱚᱠᱚᱭ ᱠᱟᱱᱟᱭ ᱵᱟᱝ ᱯᱮ ᱵᱟᱲᱟᱭ ᱟᱠᱟᱫ ᱠᱷᱟᱱ ᱫᱚ ᱠᱟᱹᱴᱤᱡ ᱜᱟᱹᱦᱤᱨ ᱛᱚᱞᱟᱥ ᱦᱟᱛᱟᱣ ᱯᱮ᱾ ᱟᱨᱮᱥᱮᱥ ᱨᱤᱱ ᱚᱠᱚᱭ ᱠᱚ ᱢᱩᱠᱷᱤᱭᱟᱹ ᱠᱚ ᱛᱟᱦᱮᱸ ᱠᱟᱱᱟ, ᱚᱠᱚᱭ ᱠᱚᱠᱚ ᱵᱮᱱᱟᱣ ᱞᱮᱜᱼᱟ, ᱪᱮᱫ ᱛᱟᱠᱚ ᱩᱫᱮᱥᱥᱚ ᱛᱟᱦᱮᱸ ᱠᱟᱱᱟ ᱟᱨ ᱪᱮᱫ ᱩᱫᱮᱥᱥᱚ ᱢᱮᱱᱟᱜ ᱟᱠᱟᱫ, ᱟᱨ ᱩᱱᱠᱩ ᱟᱹᱫᱤᱵᱟᱹᱥᱤ ᱠᱚ ᱚᱠᱟ ᱱᱚᱡᱚᱨ ᱛᱮᱠᱚ ᱧᱮᱞᱮᱫ ᱠᱚᱣᱟ, ᱟᱹᱫᱤᱵᱟᱹᱥᱤ ᱠᱚ ᱯᱨᱚᱛᱤ ᱟᱠᱚᱣᱟᱜ ᱪᱮᱫ ᱪᱮᱫ ᱠᱟᱨᱡᱚᱠᱚᱞᱟᱯ ᱢᱮᱱᱟᱜᱼᱟ, ᱟᱹᱫᱤᱵᱟᱹᱥᱤ ᱵᱤᱨᱳᱫᱷ ᱨᱮ ᱪᱮᱫ ᱞᱮᱠᱟ ᱠᱚ ᱵᱚᱭᱟᱱ ᱵᱟᱡᱤᱭᱮᱜᱼᱟ, ᱱᱚᱣᱟ ᱠᱚ ᱡᱮᱛᱮ ᱟᱯᱮ ᱠᱟᱹᱡ ᱛᱚᱨᱡᱚᱢᱟᱭ ᱯᱮ, ᱵᱟᱲᱟᱭ ᱯᱮ, ᱨᱤᱥᱟᱨᱪ ᱯᱮ, ᱛᱚᱵᱮ ᱮᱱᱟᱝ ᱯᱮ ᱴᱷᱤᱠᱟᱹᱭᱟ ᱟᱨᱮᱥᱮᱥ ᱫᱚ ᱚᱠᱚᱭ ᱠᱟᱱᱟ᱾ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱵᱤᱥᱟᱱ ᱵᱤᱧ ᱠᱟᱱᱟᱭ ᱟᱨᱮᱥᱮᱥ, ᱱᱚᱣᱟ ᱵᱟᱲᱟᱭ ᱠᱟᱜ ᱯᱮ᱾ ᱱᱮᱦᱚᱨ ᱛᱟᱦᱮᱱ ᱠᱟᱱᱟ, ᱵᱷᱤᱰᱤᱭᱳ ᱵᱤᱥᱛᱤ ᱠᱷᱚᱱ ᱵᱤᱥᱛᱤ ᱥᱮᱭᱟᱨ ᱯᱮ, ᱛᱟᱠᱤ ᱵᱤᱡᱮᱯᱤᱭᱟᱜ ᱫᱚᱜᱽᱞᱟ ᱪᱚᱨᱤᱛᱨᱚ, ᱟᱹᱫᱤᱵᱟᱹᱥᱤ ᱵᱤᱨᱳᱫᱷᱤ ᱢᱟᱱᱥᱤᱠᱛᱟ ᱫᱤᱥᱚᱢ ᱨᱤᱱ ᱦᱚᱲ ᱠᱚ ᱵᱟᱲᱟᱭ ᱢᱟ᱾ ᱟᱨ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ ᱠᱷᱟᱱ ᱫᱚ ᱥᱟᱵᱥᱠᱨᱟᱭᱤᱵ ᱠᱟᱜ ᱯᱮ᱾